ᱟᱫᱚ ᱤᱧᱤᱧ ᱠᱩᱞᱤ ᱠᱟᱱᱟ, ᱢᱤᱫᱴᱤᱡ ᱟᱹᱛᱩ ᱨᱮ ᱛᱤᱱᱟᱹᱜ ᱢᱟᱲᱜᱷᱟᱹᱴᱤ ᱢᱮᱱᱟᱜᱼᱟ? ᱨᱮᱵᱚᱱ ᱵᱟᱭᱮᱫ ᱠᱚᱜᱮᱭᱟ, ᱮᱱᱠᱷᱟᱱ ᱢᱟ ᱟᱢ ᱢᱟ ᱢᱟᱲᱜᱷᱟᱹᱴᱤ ᱨᱮᱜᱮᱢ ᱚᱲᱟᱜ ᱮᱱᱟ᱾ ᱫᱚᱥᱟᱨ, ᱦᱟᱯᱲᱟᱢ ᱠᱚ, ᱢᱟᱹᱡᱷᱤ ᱠᱚ, ᱢᱚᱬᱮ ᱠᱚᱠᱚ ᱞᱟᱹᱭ ᱟᱠᱟᱜᱼᱟ ᱡᱮ, ᱵᱟᱝᱜᱮ ᱵᱟᱹᱵᱩ, ᱱᱚᱜᱼᱚᱭ ᱟᱢ ᱵᱟᱵᱟᱭ ᱵᱚᱸᱜᱟᱭᱮᱱᱟ, ᱜᱟᱯᱟ ᱟᱧᱪᱟᱜ ᱫᱟᱜ ᱟᱨ ᱡᱚ ᱠᱚ, ᱞᱟᱹᱰᱩ ᱠᱚ ᱡᱟᱦᱟᱸᱢ ᱫᱟᱲᱮᱭᱟᱜ ᱠᱟᱱᱟ ᱤᱫᱤ ᱢᱮ, ᱡᱟᱦᱟᱸ ᱨᱮᱵᱚᱱ ᱵᱟᱭ ᱟᱠᱟᱫ ᱛᱮ᱾ ᱮᱱᱠᱷᱟᱱ ᱠᱩᱠᱞᱤ ᱛᱟᱦᱮᱱᱟ, ᱤᱧ ᱦᱚᱧ ᱠᱩᱞᱤ ᱟᱠᱟᱫ ᱠᱚᱜᱮᱭᱟ, ᱛᱤᱱᱟᱹᱜ ᱫᱤᱱ? ᱡᱟᱦᱟᱸ ᱛᱤᱱᱟᱹᱜ ᱫᱤᱱᱮᱢ ᱫᱟᱲᱮᱭᱟᱜᱼᱟ᱾ ᱟᱫᱚ ᱱᱩᱭ ᱫᱚ ᱡᱟᱹᱛᱤ ᱨᱤᱱᱤᱡ ᱢᱤᱫᱴᱤᱡ ᱟᱯᱟᱛ ᱠᱟᱱᱟᱭ, ᱜᱩᱨᱩ ᱵᱟᱵᱟ ᱠᱟᱱᱟᱭ᱾ ᱛᱮᱦᱮᱧ ᱡᱩᱫᱤ ᱫᱤᱥᱚᱢ ᱦᱚᱲ ᱡᱚ ᱠᱚ, ᱞᱟᱹᱰᱩ ᱠᱚ, ᱠᱷᱚᱲ ᱠᱚ, ᱯᱟᱠᱚᱲ ᱠᱚ ᱟᱹᱜᱩᱭᱮᱫᱼᱟ, ᱪᱮᱫ ᱮᱴᱠᱮᱴᱚᱬᱮ ᱢᱮᱱᱟᱜ ᱛᱮ? ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱛᱮᱦᱮᱧ ᱦᱩᱭᱩᱜ ᱠᱟᱱᱟ ᱢᱟᱜᱽ ᱵᱚᱸᱜᱟ ᱵᱩᱨᱩ ᱠᱩᱱᱟᱹᱢᱤ, ᱵᱟᱝᱢᱟ ᱵᱩᱨᱩ ᱫᱚᱨᱥᱚᱱ, ᱵᱩᱨᱩ ᱧᱮᱯᱮᱞ᱾ ᱛᱮᱦᱮᱧ ᱤᱧ ᱢᱤᱱᱟᱹᱧᱟ ᱰᱟᱸᱰᱵᱳᱥ ᱰᱟᱦᱟᱨᱰᱤ ᱨᱮᱱᱟᱝ ᱱᱚᱣᱟ ᱠᱟᱹᱯᱤ ᱵᱩᱨᱩ, ᱡᱟᱦᱟᱸ ᱟᱦᱟᱨ ᱟᱲᱮ, ᱡᱟᱦᱟᱸ ᱴᱷᱟᱶ ᱨᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱰᱮ ᱫᱷᱮᱭᱟᱱ ᱠᱟᱛᱮᱫ ᱪᱮ ᱥᱟᱫᱷᱚᱱ ᱠᱟᱛᱮᱫ ᱚᱞ ᱪᱤᱠᱤ ᱟᱵᱚ ᱥᱟᱢᱟᱝ ᱛᱮᱠᱤᱱ ᱩᱪᱷᱟᱹᱱ ᱞᱮᱜᱼᱟ᱾ ᱟᱨ ᱚᱱᱟ ᱩᱪᱷᱟᱹᱱ ᱴᱷᱟᱶ ᱨᱮᱜᱮᱧ ᱛᱤᱸᱜᱩ ᱟᱠᱟᱱᱟᱹᱧ, ᱤᱧ ᱯᱟᱹᱪᱷᱞᱟᱹ ᱨᱮ ᱡᱟᱦᱟᱸ ᱨᱮᱠᱤᱱ ᱫᱷᱤᱨᱤ ᱜᱟᱲ ᱟᱠᱟᱱᱟ᱾ ᱟᱨ ᱚᱱᱟ ᱱᱟᱦᱟ ᱯᱟᱥᱴᱟ ᱨᱮ ᱟᱹᱠᱤᱱᱟᱜ ᱠᱩᱸᱵᱟᱹ, ᱡᱟᱦᱟᱸ ᱢᱟᱨᱮ ᱠᱩᱸᱵᱟᱹ ᱨᱮ ᱡᱟᱦᱟᱸ ᱨᱮ ᱛᱟᱦᱮᱸ ᱠᱟᱛᱮᱫ ᱟᱹᱠᱤᱱ ᱟᱭᱢᱟ ᱜᱟᱱ ᱯᱚᱛᱚᱵ ᱯᱩᱛᱷᱤ ᱥᱟᱶᱛᱮ ᱚᱞ ᱪᱤᱠᱤ ᱠᱤᱱ ᱩᱪᱷᱟᱹᱱ ᱞᱮᱫ ᱛᱟᱦᱮᱸᱫ, ᱚᱱᱟ ᱴᱷᱟᱶ ᱨᱮ ᱛᱮᱦᱮᱧ ᱫᱤᱥᱚᱢ ᱡᱟᱠᱟᱛ ᱨᱮᱱ ᱦᱚᱲ ᱡᱟᱦᱟᱸᱭ ᱠᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱚ ᱢᱟᱱᱟᱣᱮᱭᱟ, ᱵᱟᱛᱟᱣᱮᱭᱟ ᱠᱚ, ᱟᱡ ᱠᱚ ᱫᱩᱞᱟᱹᱲᱮᱭᱟ, ᱩᱱᱠᱩ ᱠᱚ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱠᱚᱨᱮ ᱠᱷᱚᱱ ᱟᱭᱢᱟ ᱜᱟᱱ ᱦᱚᱲ ᱠᱚᱲᱟ ᱠᱩᱲᱤ ᱟᱱᱛᱮ ᱛᱮᱦᱮᱧ ᱟᱡ ᱴᱷᱮᱱ ᱛᱮ ᱚᱱᱟ ᱧᱮᱯᱮᱞᱚᱜ ᱠᱚ ᱦᱤᱡᱩᱜ ᱠᱟᱱᱟ᱾ ᱥᱟᱶᱛᱮ ᱟᱠᱚ ᱜᱚᱨᱚᱡᱽ ᱛᱮ ᱡᱟᱦᱟᱸ ᱛᱤᱱᱟᱹᱜ ᱠᱚ ᱟᱹᱜᱩ ᱟᱠᱟᱫᱼᱟ, ᱡᱟᱦᱟᱸ ᱫᱚ ᱠᱚᱲ ᱯᱟᱠᱚᱲ ᱠᱚ, ᱚᱱᱟ ᱠᱚ ᱟᱡ ᱛᱮᱦᱮᱧ ᱠᱚ ᱱᱚᱰᱮ ᱠᱚ ᱪᱟᱞᱟᱭ ᱠᱟᱱᱟ ᱪᱮ ᱠᱚ ᱮᱢᱟᱭ ᱠᱟᱱᱟ ᱠᱚ᱾ ᱪᱚᱞᱚ ᱛᱚᱵᱮ ᱚᱱᱟ ᱨᱮᱭᱟᱜ ᱡᱟᱹᱥᱛᱤ ᱵᱷᱤᱰᱤᱭᱳ ᱵᱚᱱ ᱧᱮᱞᱟ᱾ ᱧᱩᱛᱩᱢ ᱫᱚ ᱵᱷᱤᱢᱣᱟᱨ ᱢᱩᱨᱢᱩ, ᱵᱟᱵᱟ ᱥᱤᱫᱽᱞᱟᱞ ᱢᱩᱨᱢᱩ, ᱜᱚᱲᱚᱢᱤᱧ ᱦᱟᱲᱟᱢ ᱯᱚᱱᱰᱤᱛ ᱨᱚᱜᱷᱩᱱᱟᱛᱷ ᱢᱩᱨᱢᱩ᱾ ᱛᱮᱦᱮᱧᱟᱜ ᱵᱚᱸᱜᱟ ᱵᱩᱨᱩ ᱤᱫᱤ ᱠᱟᱛᱮ ᱪᱮᱫ? ᱟᱨ ᱛᱮᱦᱮᱧᱟᱜ ᱵᱚᱸᱜᱟ ᱵᱩᱨᱩ ᱫᱚ ᱟᱵᱚ ᱡᱟᱦᱟᱸ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1 ᱯᱷᱮᱵᱽᱨᱩᱣᱟᱨᱤ 1982 ᱨᱮᱠᱤᱱ ᱵᱚᱸᱜᱟ ᱫᱤᱥᱚᱢ ᱞᱮᱱᱟ᱾ ᱟᱫᱚ ᱟᱹᱠᱤᱱ ᱵᱚᱸᱜᱟ ᱫᱤᱥᱚᱢᱮᱱ ᱛᱟᱭᱚᱢ ᱩᱲᱤᱥᱥᱟ ᱠᱷᱚᱱ, ᱵᱮᱝᱜᱚᱞ ᱠᱷᱚᱱ, ᱵᱤᱦᱟᱨ ᱠᱷᱚᱱ, ᱩᱱ ᱚᱠᱛᱚ ᱵᱤᱦᱟᱨ ᱛᱟᱦᱮᱸ ᱠᱟᱱᱟ, ᱟᱨ ᱟᱥᱟᱢ ᱠᱷᱚᱱ ᱦᱚᱸ ᱦᱚᱲ ᱢᱮᱫ ᱧᱮᱯᱮᱞ ᱠᱚ ᱦᱮᱡ ᱞᱮᱱᱟ ᱢᱮᱫ ᱫᱟᱜ ᱡᱚᱨᱚ ᱟᱛᱮ᱾ ᱟᱨ ᱚᱱᱟ ᱫᱚ ᱢᱟᱜᱽ ᱵᱚᱸᱜᱟ ᱵᱩᱨᱩ ᱠᱩᱱᱟᱹᱢᱤ ᱫᱷᱟᱹᱨᱤᱡ ᱠᱚ ᱦᱮᱡ ᱞᱮᱱᱟ᱾ ᱟᱫᱚ ᱛᱮᱦᱮᱧᱟᱜ ᱫᱤᱱ ᱫᱚ ᱫᱤᱥᱚᱢ ᱯᱟᱸᱡᱟ, ᱜᱩᱨᱩ ᱧᱮᱯᱮᱞ, ᱜᱩᱨᱩ ᱦᱤᱨᱤ, ᱚᱱᱟ ᱫᱤᱱ ᱨᱮ ᱡᱟᱦᱟᱸ ᱜᱮ ᱫᱤᱥᱚᱢ ᱦᱚᱲ ᱠᱚ ᱦᱮᱡ ᱟᱠᱟᱱ, ᱛᱮᱦᱮᱧ ᱫᱚ ᱜᱩᱨᱩ ᱧᱮᱯᱮᱞ, ᱜᱩᱨᱩ ᱫᱚᱨᱥᱚᱱ ᱞᱮᱠᱟᱛᱮ ᱵᱚᱱ ᱢᱟᱱᱟᱣᱮᱫᱼᱟ, ᱵᱟᱛᱟᱣᱮᱫᱼᱟ᱾ 82 ᱨᱮᱠᱤᱱ ᱵᱚᱸᱜᱟᱭᱮᱱᱟ, ᱟᱞᱮ ᱫᱚ 83 ᱠᱷᱚᱱ ᱜᱮ ᱚᱱᱟ ᱫᱚ ᱪᱟᱹᱞᱩ ᱟᱠᱟᱱᱟ᱾ ᱟᱨ ᱵᱟᱹᱭ ᱵᱟᱹᱭᱛᱮ ᱢᱟᱹᱱᱢᱤ ᱵᱚᱱ ᱪᱮᱸᱜᱷᱟᱭᱮᱱᱟ᱾ ᱡᱮᱢᱚᱱ ᱢᱤᱢᱤᱫ ᱦᱚᱲ ᱫᱚ ᱫᱤᱭᱟᱹᱲᱟ ᱵᱟᱹᱛᱤ ᱛᱮ ᱢᱟᱨᱥᱟᱞ ᱠᱚ ᱢᱮᱱᱟ, ᱢᱮᱱᱠᱷᱟᱱ ᱚᱱᱟ ᱢᱟᱨᱥᱟᱞ ᱫᱚ ᱢᱤᱫᱴᱤᱡ ᱨᱩᱢ ᱨᱮᱜᱮ ᱦᱩᱭ ᱫᱟᱲᱮᱭᱟᱜᱼᱟ, ᱢᱮᱱᱠᱷᱟᱱ ᱯᱟᱹᱨᱥᱤ ᱥᱤᱧ ᱪᱟᱸᱫᱚ ᱫᱚ ᱜᱚᱴᱟ ᱡᱮᱜᱮᱛ ᱡᱟᱠᱟᱛ ᱮ ᱢᱟᱨᱥᱟᱞᱮᱜᱼᱟ᱾ ᱟᱫᱚ ᱚᱱᱟ ᱞᱮᱠᱟᱛᱮ ᱵᱟᱹᱭ ᱵᱟᱹᱭᱛᱮ ᱦᱚᱲ ᱠᱚ ᱪᱮᱸᱜᱷᱟᱭᱮᱱ ᱛᱮ ᱱᱚᱜᱼᱚᱭ ᱫᱤᱥᱚᱢ ᱯᱟᱸᱡᱟ ᱵᱩᱨᱩ ᱠᱩᱱᱟᱹᱢᱤ, ᱢᱟᱜᱽ ᱵᱚᱸᱜᱟ ᱵᱩᱨᱩ ᱠᱩᱱᱟᱹᱢᱤ ᱨᱮ ᱜᱩᱨᱩ ᱦᱤᱨᱤ ᱜᱩᱨᱩ ᱧᱮᱯᱮᱞ ᱞᱮᱠᱟᱛᱮ ᱠᱚ ᱦᱤᱡᱩᱜ ᱠᱟᱱᱟ ᱟᱨ ᱛᱷᱩᱢ ᱠᱚ ᱟᱛᱟᱝ ᱡᱚᱝ ᱠᱟᱱᱟ ᱡᱮ ᱤᱧ ᱦᱚᱸ ᱡᱟᱹᱛᱤ ᱥᱟᱶᱛᱟ ᱞᱟᱹᱜᱤᱫ ᱡᱟᱦᱟᱱᱟᱜ ᱤᱧ ᱠᱟᱹᱢᱤ ᱦᱚᱴᱚ ᱫᱟᱲᱮᱭᱟᱜᱼᱟ᱾ ᱟᱫᱚ ᱚᱱᱟ ᱢᱩᱫᱽᱨᱮ ᱱᱚᱣᱟ ᱦᱚᱧ ᱢᱮᱱᱟ, ᱟᱵᱚ ᱡᱟᱹᱛᱤ ᱥᱟᱶᱛᱟ ᱨᱮ ᱚᱣᱟᱨ ᱫᱟᱲᱮ ᱟᱹᱰᱤ ᱟᱸᱴ ᱢᱮᱱᱟᱜᱼᱟ᱾ ᱵᱟᱰᱟᱭ ᱱᱚᱣᱟ ᱡᱤᱱᱤᱥ ᱵᱤᱨᱳᱫᱷ ᱦᱚᱸ ᱠᱤᱪᱷᱩ ᱜᱟᱱ ᱦᱚᱲ ᱫᱚᱠᱚ ᱵᱤᱨᱳᱫᱷᱮᱫ ᱜᱮᱭᱟ, ᱢᱮᱱᱮᱫᱼᱟ ᱠᱚ ᱱᱚᱣᱟ ᱢᱟ ᱢᱟᱲᱜᱷᱟᱹᱴᱤ ᱠᱟᱱᱟ᱾ ᱟᱫᱚ ᱤᱧᱤᱧ ᱠᱩᱞᱤ ᱠᱟᱱᱟ, ᱢᱤᱫᱴᱤᱡ ᱟᱹᱛᱩ ᱨᱮ ᱛᱤᱱᱟᱹᱜ ᱢᱟᱲᱜᱷᱟᱹᱴᱤ ᱢᱮᱱᱟᱜᱼᱟ? ᱟᱵᱚ ᱟᱭᱳ ᱠᱚ ᱵᱟᱵᱟ ᱠᱚ ᱵᱟᱲᱜᱮ ᱨᱮᱦᱚᱸ ᱵᱚᱱ ᱵᱚᱸᱜᱟᱭᱮᱫ ᱠᱚᱜᱮᱭᱟ, ᱵᱟᱭᱮᱫ ᱠᱚᱜᱮᱭᱟ, ᱵᱟᱲᱜᱮ ᱨᱮᱵᱚᱱ ᱵᱟᱭᱮᱫ ᱠᱚᱜᱮᱭᱟ᱾ ᱮᱱᱠᱷᱟᱱ ᱢᱟ ᱟᱢ ᱢᱟ ᱢᱟᱲᱜᱷᱟᱹᱴᱤ ᱨᱮᱜᱮᱢ ᱚᱲᱟᱜ ᱮᱱᱟ᱾ ᱫᱚᱥᱟᱨ, ᱦᱟᱯᱲᱟᱢ ᱠᱚ, ᱢᱟᱹᱡᱷᱤ ᱠᱚ, ᱢᱚᱬᱮ ᱠᱚᱠᱚ ᱞᱟᱹᱭ ᱟᱠᱟᱫᱼᱟ ᱡᱮ ᱵᱟᱝᱜᱮ ᱵᱟᱹᱵᱩ, ᱱᱚᱜᱼᱚᱭ ᱟᱢ ᱵᱟᱵᱟᱭ ᱵᱚᱸᱜᱟᱭᱮᱱᱟ, ᱜᱟᱯᱟ ᱟᱧᱪᱟᱜ ᱫᱟᱜ ᱟᱨ ᱡᱚ ᱠᱚ ᱞᱟᱹᱰᱩ ᱠᱚ ᱡᱟᱦᱟᱸᱢ ᱫᱟᱲᱮᱭᱟᱜ ᱠᱟᱱᱟ ᱤᱫᱤ ᱢᱮ, ᱡᱟᱦᱟᱸ ᱨᱮᱵᱚᱱ ᱵᱟᱭ ᱟᱠᱟᱫ ᱛᱮ᱾ ᱮᱱᱠᱷᱟᱱ ᱠᱩᱠᱞᱤ ᱛᱟᱦᱮᱱᱟ, ᱤᱧ ᱦᱚᱧ ᱠᱩᱞᱤ ᱟᱠᱟᱫ ᱠᱚᱜᱮᱭᱟ, ᱛᱤᱱᱟᱹᱜ ᱫᱤᱱ? ᱡᱟᱦᱟᱸ ᱛᱤᱱᱟᱹᱜ ᱫᱤᱱᱮᱢ ᱫᱟᱲᱮᱭᱟᱜᱼᱟ᱾ ᱟᱫᱚ ᱱᱩᱭ ᱫᱚ ᱡᱟᱹᱛᱤ ᱨᱤᱱᱤᱡ ᱢᱤᱫᱴᱤᱡ ᱟᱯᱟᱛ ᱠᱟᱱᱟᱭ, ᱜᱩᱨᱩ ᱵᱟᱵᱟ ᱠᱟᱱᱟᱭ᱾ ᱛᱮᱦᱮᱧ ᱡᱩᱫᱤ ᱫᱤᱥᱚᱢ ᱦᱚᱲ ᱡᱚ ᱠᱚ, ᱞᱟᱹᱰᱩ ᱠᱚ, ᱠᱷᱚᱲ ᱠᱚ, ᱯᱟᱠᱚᱲ ᱠᱚ ᱟᱹᱜᱩᱭᱮᱫᱼᱟ, ᱪᱮᱫ ᱮᱴᱠᱮᱴᱚᱬᱮ ᱢᱮᱱᱟᱜ ᱛᱮ? ᱟᱞᱮ ᱫᱚ ᱮᱴᱠᱮᱴᱚᱬᱮ ᱫᱚ ᱵᱟᱞᱮ ᱢᱚᱱᱮᱭᱟ᱾ ᱟᱨ ᱡᱟᱦᱟᱸᱭ ᱡᱩᱫᱤ ᱢᱮᱱᱮᱫᱼᱟ, ᱵᱟᱝᱟ, ᱱᱚᱣᱟ ᱫᱚ ᱵᱟᱭ ᱪᱮᱨᱦᱟᱜ ᱠᱟᱱᱟ, ᱥᱟᱶᱛᱟ ᱥᱮᱨᱣᱟ ᱨᱮ ᱛᱤᱱᱟᱹᱜ ᱡᱤᱱᱤᱥ ᱩᱱᱤ ᱵᱟᱰᱟᱭᱟ, ᱵᱤᱨ ᱠᱚᱣᱟᱜ ᱵᱟᱰᱟᱭᱟ᱾ ᱵᱟᱵᱟ ᱛᱤᱞᱠᱟᱹ, ᱵᱤᱨᱥᱟᱹ ᱢᱩᱱᱰᱟᱹ, ᱥᱤᱫᱚ ᱠᱟᱹᱱᱦᱩ, ᱪᱟᱸᱫᱽ ᱵᱷᱟᱭᱨᱳ, ᱠᱟᱞᱭᱟᱱ ᱫᱤᱜᱤᱡ, ᱚᱛᱮ ᱵᱟᱞᱮ, ᱫᱤᱱᱩ ᱫᱩᱜᱤ, ᱠᱷᱮᱨᱣᱟᱲ ᱠᱟᱡᱚᱞ, ᱟᱹᱰᱤᱜᱟᱱ ᱢᱮᱱᱟᱜ ᱠᱚᱣᱟ᱾ ᱡᱟᱦᱮᱨ ᱨᱮᱱ ᱵᱚᱸᱜᱟ ᱵᱩᱨᱩ ᱢᱟ ᱢᱮᱱᱟᱜ ᱠᱚᱜᱮᱭᱟ, ᱢᱮᱱᱠᱷᱟᱱ ᱡᱚᱛᱚ ᱡᱟᱦᱮᱨ ᱨᱮᱱ ᱵᱚᱸᱜᱟ ᱫᱚ ᱵᱟᱠᱚ ᱢᱤᱫᱼᱟ᱾ ᱢᱟᱜ ᱧᱟᱢ ᱵᱚᱸᱜᱟ ᱵᱷᱮᱜᱟᱨ ᱵᱷᱮᱜᱟᱨ ᱢᱮᱱᱟᱜ ᱠᱚᱣᱟ᱾ ᱟᱫᱚ ᱚᱱᱟ ᱠᱚ ᱟᱵᱚ ᱡᱟᱦᱟᱸ ᱵᱤᱨ ᱠᱚ ᱪᱮ ᱦᱟᱯᱲᱟᱢ ᱠᱚᱠᱚ ᱞᱟᱹᱭ ᱟᱠᱟᱫᱼᱟ, ᱚᱱᱟ ᱠᱚ ᱢᱟᱱᱟᱣ ᱵᱟᱛᱟᱣ ᱛᱮ ᱪᱟᱞᱟᱜ ᱜᱮ ᱵᱩᱜᱤᱭᱟ᱾ ᱟᱨ ᱡᱚᱛᱚ ᱫᱷᱚᱨᱚᱢ ᱨᱮᱜᱮ ᱧᱮᱞ ᱢᱮ, ᱢᱤᱫ ᱦᱚᱲ ᱜᱮᱠᱚ ᱯᱟᱸᱡᱟ ᱟᱠᱟᱫᱮᱭᱟ᱾ ᱛᱮᱦᱮᱧ ᱟᱵᱚ ᱦᱤᱴᱟᱹᱝ ᱡᱟᱲᱟᱝᱚᱜ ᱨᱮᱱᱟᱜ ᱡᱟᱦᱟᱸ ᱱᱤᱛᱚᱜ ᱥᱟᱢᱟᱝ ᱟᱠᱟᱱᱟ, ᱚᱱᱟ ᱫᱚ ᱚᱱᱟ ᱤᱫᱤ ᱠᱟᱛᱮ ᱜᱮ ᱟᱵᱚ ᱯᱟᱸᱡᱟ ᱵᱟᱵᱚ ᱜᱟᱱᱮᱜᱼᱟ᱾ ᱟᱵᱚ ᱜᱩᱨᱩᱣᱟᱜ ᱡᱚᱛᱚ ᱯᱚᱛᱚᱵ, ᱚᱠᱚᱭ ᱢᱮᱱᱟ ᱚᱞ ᱜᱩᱨᱩ, ᱤᱧᱤᱧ ᱢᱮᱱᱟ ᱫᱷᱚᱨᱚᱢ ᱜᱩᱨᱩ᱾ ᱚᱱᱟ ᱚᱞ ᱛᱮ ᱪᱮᱫ ᱠᱚᱭ ᱛᱚᱞ ᱟᱠᱟᱫᱼᱟ, ᱚᱱᱟ ᱢᱟ ᱵᱟᱵᱚ ᱵᱤᱥᱲᱤᱭᱮᱫ᱾ ᱦᱤᱛᱟᱹᱞ ᱢᱮᱱᱟᱜᱼᱟ, ᱦᱚᱨ ᱥᱮᱨᱮᱧ ᱢᱮᱱᱟᱜᱼᱟ, ᱵᱟᱠᱷᱮᱬ ᱢᱮᱱᱟᱜᱼᱟ, ᱞᱟᱠᱪᱟᱨ ᱥᱮᱨᱮᱧ ᱨᱮ ᱟᱹᱰᱤ ᱜᱟᱱᱮ ᱞᱟᱹᱭ ᱟᱠᱟᱫᱼᱟ᱾ ᱮᱛᱚᱦᱚᱵ ᱮᱛᱚᱦᱚᱵ ᱨᱟᱜ ᱟᱸᱫᱳᱲ ᱯᱚᱛᱚᱵ ᱦᱚᱸᱠᱤᱱ ᱥᱮᱨᱮᱧ ᱟᱠᱟᱫᱼᱟ᱾ ᱟᱫᱚ ᱚᱱᱠᱟᱱ ᱠᱚᱫᱚ ᱠᱚ ᱛᱟᱦᱮᱱ ᱜᱮᱭᱟ, ᱟᱨ ᱩᱱᱠᱩᱣᱟᱜ ᱠᱟᱛᱷᱟ ᱛᱮᱫᱚ ᱟᱵᱚ ᱫᱚ ᱵᱟᱵᱚ ᱞᱤᱥᱟᱹᱲᱚᱜᱼᱟ᱾ ᱡᱚᱦᱟᱨ ᱜᱮ᱾